ᱱᱤᱛᱚᱜ ᱫᱚ ᱞᱟᱭᱤᱵᱷ ᱟᱠᱟᱫᱟᱞᱮ᱾ ᱫᱟᱜ ᱧᱮᱞ᱾ ᱱᱚᱸᱰᱮ ᱵᱟᱭ ᱵᱟᱭ ᱢᱮ, ᱱᱚᱸᱰᱮ ᱞᱟᱦᱟᱜ ᱯᱮ᱾ ᱵᱟᱭ ᱵᱟᱭ᱾ ᱞᱟᱹᱭ ᱢᱮ, ᱦᱤᱡᱩᱜ ᱯᱮ᱾ ᱦᱤᱡᱩᱜ ᱯᱮ᱾ ᱫᱟᱜ ᱫᱟᱭ ᱥᱮ ᱵᱟᱝ ᱱᱚᱸᱰᱮ? ᱫᱟᱜ ᱫᱟᱭ ᱥᱮ ᱵᱟᱝ ᱟᱯᱮ ᱥᱮᱫ? ᱟᱯᱮ ᱥᱮᱫ ᱫᱟᱜ? ᱦᱮᱸ? ᱞᱟᱹᱭ ᱢᱮ, ᱦᱮᱞᱳ᱾ ᱦᱮᱞᱳ᱾ ᱚᱱᱠᱟ ᱵᱟᱭ ᱵᱟᱭ ᱢᱮ, ᱵᱟᱨᱭᱟ ᱛᱤ ᱛᱮ᱾ ᱵᱟᱭ ᱵᱟᱭ᱾ ᱵᱟᱭ ᱵᱟᱭ᱾ ᱵᱟᱭ ᱵᱟᱭ᱾ ᱫᱟᱜ ᱧᱮᱞ, ᱫᱟᱜ᱾ ᱦᱟᱱᱛᱮ ᱫᱟᱜ ᱧᱮᱞ ᱟᱫᱚ, ᱦᱮᱸ᱾ ᱫᱟᱜ ᱧᱮᱞ, ᱦᱮᱸ᱾ ᱫᱟᱜ ᱫᱚ ᱵᱟᱝ ᱫᱤᱥᱟᱹᱜ ᱠᱟᱱᱟ᱾ ᱚᱱᱮ ᱛᱚ ᱫᱟᱜ ᱫᱤᱥᱟᱹᱜ ᱠᱟᱱᱟ᱾ ᱠᱟᱹᱴᱤᱡ ᱠᱟᱹᱴᱤᱡ᱾ ᱟᱞᱮ ᱴᱤᱴᱤ᱾ ᱟᱞᱮ ᱴᱤᱴᱤ ᱟᱴᱟ᱾ ᱫᱟᱜ ᱫᱤᱥᱟᱹᱜ ᱠᱟᱱᱟ᱾ ᱦᱮᱸ, ᱫᱤᱥᱟᱹᱜ ᱠᱟᱱᱟ, ᱫᱤᱥᱟᱹᱜ ᱠᱟᱱᱟ᱾ ᱠᱷᱟᱪᱟᱜ ᱠᱟᱱᱟ᱾ ᱵᱟᱝ ᱫᱟᱜ᱾ ᱫᱟᱜ ᱞᱮ᱾ ᱦᱮᱸ? ᱫᱟᱜ ᱞᱮ᱾ ᱟᱨ ᱯᱷᱳᱴᱳ ᱟᱵᱚ ᱢᱟᱥᱮ᱾ ᱟᱞᱟᱜ ᱞᱮ᱾ ᱟᱞᱟᱜ ᱞᱮ᱾ ᱟᱫᱚ ᱟᱢ ᱫᱤᱪᱷᱟᱹ, ᱦᱮᱸ? ᱦᱮᱸ, ᱟᱞᱟᱜ ᱞᱮ᱾ ᱟᱫᱚ ᱟᱢ ᱫᱤᱪᱷᱟᱹ᱾ ᱮᱭ ᱵᱟᱵᱟ, ᱮ ᱵᱟᱵᱟ, ᱟᱥᱛᱮ, ᱟᱥᱛᱮ, ᱟᱪᱪᱷᱟ, ᱚᱪᱚᱜ ᱢᱮ, ᱚᱪᱚᱜ ᱢᱮ᱾ ᱟᱪᱪᱷᱟ, ᱟᱪᱪᱷᱟ, ᱚᱪᱚᱜ ᱢᱮ᱾ ᱟᱪᱪᱷᱟ, ᱟᱪᱪᱷᱟ, ᱵᱟᱹᱧ ᱦᱚᱵᱚᱨ ᱟᱠᱟᱱᱟ, ᱱᱩᱭ ᱡᱟᱢᱟ ᱠᱟᱹᱴᱤᱡ ᱦᱚᱨᱚᱜ ᱟᱹᱜᱩᱣᱟᱭ ᱢᱮ ᱫᱚ᱾ ᱵᱚᱞ ᱞᱮᱱᱛᱮ ᱡᱷᱟᱢᱮᱞᱟ᱾ ᱦᱮᱸ, ᱦᱮᱸ᱾ ᱱᱚᱸᱰᱮ, ᱱᱚᱸᱰᱮ ᱦᱚᱵᱚᱨ᱾ ᱡᱟᱢᱟ ᱦᱚᱨᱚᱜ ᱟᱹᱜᱩᱭ ᱛᱟᱢ, ᱡᱟᱢᱟ ᱟᱹᱜᱩᱭ ᱛᱟᱢ, ᱡᱟᱢᱟ᱾ ᱦᱮᱸ, ᱟᱪᱪᱷᱟ᱾ ᱩᱱᱤ ᱫᱚ ᱦᱚᱨᱚᱜ ᱟᱠᱟᱫᱟᱭ, ᱱᱩᱭ ᱡᱟᱢᱟ ᱦᱚᱨᱚᱜ ᱟᱹᱜᱩᱣᱟᱭ ᱢᱮ ᱫᱮ᱾ ᱦᱮᱸ, ᱢᱤᱫᱴᱮᱱ ᱡᱟᱢᱟ ᱦᱚᱨᱚᱜ ᱟᱹᱜᱩᱣᱟᱭ ᱢᱮ, ᱦᱚᱵᱚᱨᱮᱭᱟᱹᱧ ᱚᱱᱛᱮ ᱜᱮ᱾ ᱫᱚ᱾ ᱞᱟᱭᱤᱠ ᱵᱷᱤᱰᱤᱭᱳ᱾ ᱦᱮᱸ, ᱞᱟᱭᱤᱠ ᱵᱷᱤᱰᱤᱭᱳ ᱪᱟᱜ ᱠᱟᱱᱟ᱾ ᱤᱧ ᱫᱚ ᱞᱟᱭᱤᱠ ᱵᱷᱤᱰᱤᱭᱳ᱾ ᱪᱩᱨᱠᱟᱹ ᱯᱚᱸᱪ ᱪᱟᱛᱨᱟ ᱠᱚᱜ ᱢᱮ ᱪᱩᱨᱠᱟᱹ, ᱵᱩᱡᱽ ᱠᱮᱫᱟᱢ? ᱩᱱᱤ ᱫᱚ ᱡᱟᱢᱟᱭ ᱦᱚᱨᱚᱜ ᱟᱠᱟᱫᱟ᱾ ᱫᱟᱜ ᱧᱮᱞ ᱫᱟᱭ, ᱦᱟᱱᱮ ᱦᱟᱱᱛᱮ ᱫᱟᱜ᱾ ᱦᱮᱸ᱾ ᱵᱟᱠᱚ ᱫᱤᱥᱟᱹᱜ ᱠᱟᱱ ᱛᱟᱞᱮᱭᱟ᱾ ᱦᱮᱸ? ᱥᱤᱢᱩᱴ ᱟᱞᱮᱭᱟᱜ᱾ ᱤᱧ, ᱠᱩᱠᱩ᱾ ᱤᱧ ᱠᱩᱠᱩ᱾ ᱤᱧ ᱪᱤᱧ᱾ ᱚᱱᱟ ᱫᱟᱜ᱾ ᱩᱱᱤ ᱥᱤᱢᱮ ᱫᱤᱥᱟᱹᱜ ᱠᱟᱱᱟ᱾ ᱦᱮᱸ, ᱡᱚᱦᱟᱨ᱾ ᱦᱮᱸ, ᱜᱟᱸᱰᱮ ᱚᱱᱛᱮ ᱵᱤᱱ ᱢᱮᱥᱮ, ᱜᱟᱸᱰᱮ᱾ ᱫᱩ ᱡᱟᱢᱟ ᱦᱚᱨᱚᱜ ᱠᱟᱜ ᱢᱮ, ᱜᱮᱸᱡᱤ ᱦᱚᱨᱚᱜ᱾ ᱦᱮᱸ᱾ ᱟᱪᱪᱷᱟ, ᱵᱟᱝ, ᱵᱟᱝ, ᱟᱪᱪᱷᱟ, ᱱᱚᱰᱮ᱾ ᱟᱪᱪᱷᱟ, ᱢᱮᱱ ᱱᱟ, ᱡᱩᱛᱟᱹ ᱠᱚ ᱚᱪᱚᱜ᱾ ᱦᱮᱸ, ᱦᱮᱸ᱾ ᱦᱮᱸ, ᱪᱷᱤᱢ᱾ ᱦᱮᱸ, ᱫᱟᱫᱟ, ᱦᱮᱸ᱾ ᱦᱟᱯᱮ, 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 ᱟᱞᱚᱯᱮ ᱞᱟᱲᱟᱣᱤᱧᱟ, ᱦᱮᱸ? ᱚ, ᱟᱢ, ᱱᱚᱜᱼᱚᱭ ᱛᱚ ᱫᱤᱥᱟᱹᱜ ᱠᱟᱱᱟ᱾ ᱚᱱᱮ ᱟᱯᱮ ᱥᱮᱫ ᱟᱹᱱᱤᱡ ᱪᱮᱫ ᱠᱚ ᱚᱞ ᱟᱠᱟᱫᱟ, ᱦᱟᱱᱮ ᱧᱮᱞ ᱢᱮ᱾ ᱚᱱᱛᱮ ᱦᱟᱯᱮ, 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 ᱮ ᱵᱟᱵᱟ, ᱟᱞᱚᱯᱮ ᱞᱟᱲᱟᱣᱤᱧᱟ, ᱟᱞᱚᱯᱮ ᱞᱟᱲᱟᱣᱤᱧᱟ᱾ ᱵᱤᱦᱟᱨ ᱫᱤᱥᱚᱢ ᱵᱞᱚᱜ᱾ ᱡᱚᱦᱟᱨ ᱜᱮ ᱫᱟᱫᱟ, ᱦᱮᱸ, ᱡᱚᱦᱟᱨ ᱜᱮ᱾ ᱟᱞᱮ ᱥᱮᱫ ᱱᱚᱜᱼᱚᱭ ᱱᱤᱛᱚᱜ ᱮ ᱫᱟᱜ ᱠᱮᱫᱟᱭ, ᱠᱷᱩᱵ ᱥᱚᱠᱛᱚ ᱥᱟᱺᱦᱤᱡ ᱮ ᱫᱟᱜ ᱠᱮᱫᱟᱭ, ᱟᱹᱰᱤ ᱥᱚᱠᱛᱚ᱾ ᱟᱨ ᱱᱩᱠᱩ ᱫᱚ ᱟᱨ ᱵᱟᱠᱚ ᱫᱤᱥᱟᱹ ᱦᱚᱪᱚᱣᱟᱹᱧ ᱠᱟᱱᱟ᱾ ᱦᱮᱸ? ᱦᱟᱯᱮ, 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 ᱟᱞᱚᱯᱮ ᱞᱟᱲᱟᱣᱟ᱾ ᱦᱮᱸ᱾ ᱦᱮᱸ, ᱱᱚᱰᱮ ᱞᱟᱹᱭ ᱛᱟᱢ, ᱚᱠᱚᱭ ᱵᱟᱸᱫᱮ ᱠᱟᱱᱟᱢ, ᱞᱟᱹᱭ ᱛᱟᱢ᱾ ᱦᱮᱸ, ᱦᱮᱸ, ᱱᱤᱛᱚᱜ ᱫᱚ ᱴᱷᱤᱠ ᱜᱮᱭᱟ᱾ ᱦᱮᱸ, ᱢᱟ, ᱦᱚᱸ, ᱦᱚᱸ, ᱦᱮᱸ᱾ ᱟᱨ ᱱᱤ ᱫᱤᱥᱟᱹ ᱠᱟᱱᱟ, ᱦᱮᱸ᱾ ᱢᱟ, ᱵᱟᱭ᱾ ᱦᱮᱸ, ᱵᱟᱭ ᱵᱟᱭ ᱢᱮ, ᱢᱟ, ᱠᱟᱹᱴᱤᱡ ᱛᱤ ᱛᱩᱞ ᱛᱟᱢ᱾ ᱵᱟᱭ ᱵᱟᱭ᱾ ᱵᱟᱭ ᱵᱟᱭ᱾ ᱵᱟᱭ ᱵᱟᱭ, ᱵᱟᱭ ᱵᱟᱭ᱾ ᱦᱮᱸ᱾ ᱵᱟᱭ ᱵᱟᱭ, ᱵᱟᱭ ᱵᱟᱭ᱾ ᱵᱟᱭ ᱵᱟᱭ, ᱵᱟᱭ ᱵᱟᱭ᱾ ᱦᱮᱸ᱾ ᱵᱟᱭ ᱵᱟᱭ᱾ ᱮᱭ, ᱱᱚᱝᱠᱟ ᱵᱟᱢ ᱱᱚᱝᱠᱟ ᱞᱮ ᱫᱚ᱾ ᱵᱤᱴᱤ ᱫᱚ ᱪᱤᱞᱤ ᱧᱩᱛᱩᱢᱟᱭ ᱫᱚ? ᱵᱤᱴᱤᱭᱟᱜ ᱧᱩᱛᱩᱢ ᱫᱚ ᱦᱩᱭᱩᱜ ᱠᱟᱱᱟ ᱥᱟᱨᱱᱟ, ᱟᱨ ᱱᱩᱭ ᱵᱤᱴᱤᱭᱟᱜ ᱧᱩᱛᱩᱢ ᱫᱚ ᱦᱩᱭᱩᱜ ᱠᱟᱱᱟ ᱥᱚᱨᱱᱚᱞᱚᱛᱟ᱾ ᱥᱚᱨᱱᱚᱞᱚᱛᱟ, ᱟᱨ ᱦᱩᱸᱜᱼᱩᱭ ᱵᱮᱴᱟᱣᱟᱜ ᱧᱩᱛᱩᱢ ᱫᱚ ᱦᱩᱭᱩᱜ ᱠᱟᱱᱟ ᱯᱷᱩᱨᱜᱟᱹᱞ᱾ ᱟᱨ ᱦᱚᱸᱜᱼᱚᱭ ᱛᱟᱭᱱᱚᱢ ᱫᱷᱟᱨᱮ ᱢᱮᱱᱟᱭ ᱛᱟᱵᱚᱱᱟ, ᱱᱩᱭ ᱫᱚ ᱦᱩᱭᱩᱜ ᱠᱟᱱᱟᱭ ᱪᱮᱞᱮᱭᱟ? ᱱᱩᱭ ᱫᱚ ᱪᱮᱞᱮ ᱠᱟᱱᱟᱢ? ᱞᱟᱹᱭ ᱟᱠᱚ ᱢᱮ᱾ ᱪᱮᱞᱮ ᱟᱯᱮ? ᱥᱚᱨᱮᱱ᱾ ᱱᱩᱭ ᱫᱚ ᱚᱞᱚᱠ ᱥᱚᱨᱮᱱ, ᱱᱩᱭ ᱫᱚ ᱜᱚᱲᱚᱢ ᱠᱚᱲᱟ ᱠᱟᱱ ᱛᱟᱵᱚᱱᱟᱭ᱾ ᱦᱮᱸ, ᱚᱸᱰᱮ ᱦᱟᱱᱮ, ᱦᱟᱱᱮ ᱦᱟᱱᱛᱮ ᱵᱟᱭ ᱵᱟᱭ ᱢᱮ ᱢᱟ᱾ ᱡᱚᱦᱟᱨ ᱜᱮ ᱥᱟᱱᱟᱢ ᱠᱚ, ᱱᱚᱢᱚᱥᱠᱟᱨ ᱠᱮᱫ ᱛᱟᱵᱚᱱ᱾ ᱱᱟᱛᱮ ᱵᱟᱠᱚ ᱧᱮᱞ ᱧᱟᱢ ᱠᱚ ᱢᱮ, ᱱᱚᱣᱟ ᱫᱷᱟᱨᱮ ᱠᱷᱚᱱ, ᱱᱚᱣᱟ ᱫᱷᱟᱨᱮ ᱠᱷᱚᱱ᱾ ᱱᱚᱛᱮ ᱠᱷᱚᱱ ᱡᱚᱦᱟᱨ ᱢᱮ ᱢᱟ, ᱱᱚᱛᱮ ᱠᱷᱚᱱ ᱡᱚᱦᱟᱨ ᱟᱠᱚ ᱢᱮ ᱢᱟ᱾ ᱡᱚᱦᱟᱨ ᱜᱮ ᱥᱟᱱᱟᱢ ᱠᱚ᱾ ᱦᱮᱸ, ᱪᱮᱫᱠᱟ ᱢᱮᱱᱟᱜ ᱯᱮᱭᱟ? ᱵᱷᱟᱜᱮ ᱜᱮ᱾ ᱟᱯᱮ ᱛᱚ ᱵᱷᱟᱜᱮ ᱜᱮ, ᱚᱸᱰᱮ ᱞᱟᱹᱭ ᱢᱮ᱾ ᱟᱯᱮ ᱪᱮᱫᱠᱟ ᱢᱮᱱᱟᱜ ᱯᱮᱭᱟ? ᱦᱳᱭ, ᱡᱳᱨ ᱛᱮ ᱱᱚᱰᱮ ᱞᱟᱹᱭ ᱢᱮ, ᱟᱯᱮ ᱪᱮᱫᱠᱟ ᱢᱮᱱᱟᱜ ᱯᱮᱭᱟ? ᱢᱟ, ᱞᱟᱡᱟᱜ ᱠᱟᱱᱟ᱾ ᱟᱨ ᱱᱩᱭ ᱫᱚ ᱥᱩᱫᱷᱩᱭ ᱞᱟᱸᱫᱟᱭᱮᱫᱟᱭ᱾ ᱠᱟᱹᱴᱤᱡ ᱜᱚᱱᱰᱚᱜᱳᱞ ᱟᱠᱟᱱᱟ, ᱦᱚᱲ ᱦᱤᱡᱩᱜ ᱠᱟᱱᱟ᱾ ᱟᱹᱛᱩ ᱪᱮᱫ ᱧᱩᱛᱩᱢ ᱫᱟᱫᱟ? ᱟᱹᱛᱩ ᱫᱚ ᱦᱩᱭᱩᱜ ᱠᱟᱱᱟ ᱵᱮᱝᱜᱚᱞ ᱫᱤᱥᱚᱢ, ᱟᱨ ᱟᱞᱮ ᱟᱹᱛᱩ ᱪᱮᱫ? ᱦᱟᱯᱮ, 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 ᱱᱚᱰᱮ ᱠᱟᱹᱴᱤᱡ᱾ ᱫᱚᱢᱮ ᱠᱚ ᱤᱭᱟᱹᱜ ᱠᱟᱱ ᱛᱟᱞᱮᱭᱟ᱾ ᱮ ᱪᱩᱨᱜᱟᱹ, ᱠᱟᱹᱴᱤᱡ ᱚᱱᱛᱮ ᱠᱷᱚᱱᱟᱜ ᱫᱟᱬᱟ ᱟᱹᱜᱩᱭ ᱛᱟᱵᱚᱱ ᱢᱮᱥᱮ᱾ ᱦᱟᱱᱛᱮ ᱠᱷᱚᱱ ᱧᱮᱞ, ᱱᱚᱛᱮ ᱠᱷᱚᱱ ᱧᱮᱞ ᱟᱹᱜᱩ ᱠᱚᱢ, ᱚᱱᱛᱮ ᱪᱤᱠᱟᱹᱭ ᱫᱟᱠᱚ, ᱟᱨ ᱢᱤᱫ ᱜᱷᱟᱹᱲᱤ ᱯᱚᱨ ᱦᱤᱡᱩᱜ ᱢᱮ, ᱦᱮᱸ? ᱦᱮᱸ? ᱮ, ᱵᱷᱤᱸᱫᱟᱹᱲᱚᱜ ᱟᱢ, ᱵᱷᱤᱸᱫᱟᱹᱲᱚᱜ ᱟᱢ, ᱵᱷᱤᱸᱫᱟᱹᱲᱚᱜ ᱟᱢ, ᱦᱮᱸ᱾ ᱰᱤᱥᱴᱟᱵᱚᱜ ᱠᱟᱱ ᱛᱟᱦᱮᱸᱫ ᱛᱚ᱾ ᱡᱚᱦᱟᱨ ᱜᱮ ᱥᱟᱱᱟᱢ ᱠᱚ᱾ ᱟᱨ ᱚᱠᱚᱭ ᱞᱟᱹᱭ ᱫᱟᱭ ᱱᱩᱭ ᱥᱩᱫᱷᱩ? ᱱᱚᱣᱟ ᱫᱷᱟᱨᱮ ᱦᱤᱡᱩᱜ ᱢᱮ, ᱱᱚᱣᱟ ᱫᱷᱟᱨᱮ᱾ ᱱᱚᱸᱰᱮ ᱠᱷᱚᱱ, ᱦᱮᱸ, ᱢᱟ᱾ ᱦᱮᱸ, ᱱᱚᱸᱰᱮ ᱠᱷᱚᱱ ᱞᱟᱹᱭ ᱢᱮ᱾ ᱢᱟ᱾ ᱛᱟᱭᱱᱚᱢ ᱨᱮ ᱛᱟᱦᱮᱱᱟ, ᱛᱟᱨᱮ ᱦᱚᱸ᱾ ᱫᱚᱢᱮ᱾ ᱛᱚ ᱴᱷᱤᱠ ᱠᱟᱱᱟ᱾ ᱫᱟᱠᱟ ᱵᱟᱢ ᱡᱚᱢᱟ? ᱫᱟᱠᱟ ᱵᱟᱢ ᱡᱚᱢᱟ? ᱫᱟᱠᱟ ᱯᱮ ᱡᱚᱢ ᱠᱮᱫᱟ? ᱦᱮᱸ, ᱫᱟᱠᱟ ᱟᱞᱮ ᱫᱚᱞᱮ ᱡᱚᱢ ᱠᱮᱫᱟ᱾ ᱱᱚᱣᱟ ᱫᱷᱟᱨᱮ ᱠᱤᱪᱷᱩ ᱠᱚ ᱡᱚᱢᱮᱫ ᱛᱟᱞᱮᱭᱟ ᱱᱩᱠᱩ᱾ ᱤᱧ ᱮᱱᱟᱝ ᱨᱮ ᱡᱚᱢ ᱠᱟᱛᱮ ᱤᱧ ᱡᱟᱹᱯᱤᱫ ᱞᱮᱫ ᱛᱟᱦᱮᱸᱫ, ᱟᱨ ᱵᱤᱴᱤ ᱛᱟᱹᱞᱤᱧ ᱫᱚᱞᱤᱧ ᱡᱟᱹᱯᱤᱫ ᱞᱮᱫ ᱛᱟᱦᱮᱸᱫ, ᱟᱨ ᱟᱞᱮᱨᱮᱱ ᱡᱟᱦᱟᱸ ᱯᱷᱮᱢᱮᱞᱤ, ᱱᱩᱠᱩ ᱫᱚ ᱱᱤᱛᱚᱜ ᱚᱱᱟ ᱠᱚ ᱡᱚᱢ ᱫᱟᱠᱚ᱾ ᱱᱚᱰᱮ ᱞᱟᱹᱭ ᱛᱟᱢ, ᱱᱚᱰᱮ ᱞᱟᱹᱭ ᱛᱟᱢ᱾ ᱰᱤᱢ ᱵᱷᱟᱹᱡᱤ ᱟᱛᱮ ᱫᱟᱠᱟᱧ ᱡᱚᱢ ᱠᱟᱫᱟ᱾ ᱱᱚᱛᱮ ᱵᱟᱠᱚ ᱧᱮᱞ ᱧᱟᱢ ᱠᱟᱫ ᱢᱮᱭᱟ᱾ ᱰᱤᱢ ᱵᱷᱟᱹᱡᱤ ᱟᱛᱮ ᱫᱟᱠᱟᱧ ᱡᱚᱢᱮᱫ ᱛᱟᱢᱟ᱾ ᱰᱤᱢ ᱵᱷᱟᱹᱡᱤ ᱟᱛᱮ? ᱦᱳᱭ, ᱡᱟᱢᱟ ᱛᱚ ᱨᱚᱲ ᱫᱟ᱾ ᱪᱮᱫ? ᱡᱟᱢᱟ ᱛᱚ ᱵᱟᱸᱫᱮ ᱞᱮᱠᱟᱢ ᱫᱚ᱾ ᱡᱟᱢᱟ ᱛᱚ ᱨᱚᱲ ᱠᱟᱱᱟ᱾ ᱳ, ᱡᱟᱢᱟ ᱛᱩᱫ ᱛᱩᱫ ᱛᱮ ᱨᱚᱲ ᱠᱟᱱᱟ᱾ ᱚᱱᱟ ᱫᱚ ᱛᱩᱫᱩᱜ ᱵᱟᱠᱷᱟᱱ ᱰᱷᱤᱞᱟᱹ ᱜᱮ᱾ ᱚᱱᱟ ᱫᱚ ᱰᱷᱤᱞᱟᱹ ᱜᱮᱭᱟ᱾ ᱵᱤᱴᱤ ᱫᱚ ᱟᱹᱰᱤ ᱠᱤᱭᱩᱴ ᱜᱮᱭᱟᱭ᱾ ᱢᱟ ᱱᱚᱰᱮ ᱠᱟᱹᱴᱤᱡ ᱵᱟᱭ ᱵᱟᱭ ᱟᱠᱚ ᱢᱮ᱾ ᱱᱤᱛᱚᱜ ᱜᱮ ᱡᱟᱹᱯᱤᱫ ᱠᱷᱚᱱᱟᱜ ᱮᱵᱷᱮᱱ ᱟᱠᱟᱱᱟᱭ᱾ ᱱᱚᱜᱼᱚᱭ ᱱᱤᱛ ᱜᱷᱟᱹᱲᱤᱡ ᱜᱮ ᱮᱵᱷᱮᱱ ᱟᱠᱟᱱᱟᱭ᱾ ᱚᱱᱟ ᱫᱚᱢᱮ ᱡᱳᱨ ᱨᱤᱢᱤᱞ ᱵᱟᱭ, ᱟᱞᱮ ᱱᱚᱛᱮ ᱫᱚ ᱱᱤᱛᱚᱜ ᱱᱚᱜᱼᱚᱭ ᱛᱤᱱᱟᱹᱜ ᱠᱷᱚᱱᱟᱜ ᱫᱟᱜ ᱮᱫ ᱛᱟᱦᱮᱸᱫ? 3ᱴᱟ, ᱦᱮᱸ, 3ᱴᱟ ᱚᱱᱠᱟ ᱥᱮᱫ ᱠᱷᱚᱱᱟᱜ ᱮ ᱫᱟᱜ ᱮᱫ ᱛᱟᱦᱮᱸᱫ᱾ ᱫᱚᱢᱮ ᱡᱳᱨ ᱨᱤᱢᱤᱞᱮ ᱫᱟᱹᱲ ᱥᱟᱰᱮ ᱠᱮᱫᱟ, ᱛᱟᱨᱯᱚᱨ ᱠᱟᱨᱮᱱᱴ ᱠᱚᱭ ᱫᱟᱹᱲ ᱠᱮᱫ ᱠᱷᱟᱱ ᱫᱚ ᱮᱵᱷᱮᱱ ᱱᱟᱭ, ᱡᱟᱹᱯᱤᱫ ᱞᱮᱫ ᱛᱟᱦᱮᱸᱫ᱾ ᱤᱧ ᱦᱚᱸ ᱠᱟᱹᱴᱤᱡ ᱤᱧ ᱜᱤᱛᱤᱡ ᱞᱮᱱ ᱛᱟᱦᱮᱸᱫ ᱮᱱᱟᱝ ᱠᱟᱹᱢᱤ ᱵᱟᱲᱟ ᱠᱟᱛᱮ᱾ ᱫᱟᱠᱟ ᱠᱚᱫᱚ ᱮᱱᱟᱝ ᱨᱮᱜᱮᱧ ᱡᱚᱢ ᱠᱟᱫᱟ, ᱟᱨ ᱟᱞᱮ ᱨᱮᱱ ᱯᱷᱮᱢᱮᱞᱤ ᱥᱴᱟᱯ ᱫᱚ ᱱᱩᱠᱩ ᱠᱚ ᱡᱚᱢ ᱫᱟᱠᱚ, ᱵᱟᱠᱚ ᱧᱟᱢᱚᱜᱼᱟ᱾ ᱱᱩᱠᱩ ᱯᱟᱱᱛᱮ ᱛᱮᱠᱚ ᱫᱩᱲᱩᱵ ᱠᱟᱱᱟ ᱠᱚ ᱱᱚᱣᱟ ᱫᱷᱟᱨᱮ, ᱫᱟᱠᱟ ᱠᱚ ᱡᱚᱢ ᱫᱟ᱾ ᱢᱤᱫ ᱦᱚᱲ ᱫᱚ ᱵᱟᱭ ᱡᱚᱢ ᱫᱟ᱾ ᱦᱮᱸ᱾ ᱟᱯᱮ ᱟᱨᱦᱚᱸ ᱱᱩᱠᱩ ᱡᱷᱟᱢᱮᱞᱟ ᱫᱚᱞ ᱮᱠᱫᱚᱢ ᱟᱹᱰᱤ ᱡᱷᱟᱢᱮᱞᱟᱧ ᱠᱟᱱᱟ ᱠᱚ᱾ ᱱᱤᱛᱚᱜ ᱚᱠᱚᱭ ᱠᱟᱱ ᱪᱚᱭ ᱜᱮᱜᱮᱨᱟᱭ᱾ ᱦᱮᱸ, ᱟᱨ ᱟᱢ ᱫᱚ ᱫᱟᱠᱟ ᱡᱚᱢ ᱠᱟᱛᱮᱢ ᱟᱹᱵᱩᱜ ᱦᱮᱡ ᱟᱠᱟᱱᱟ? ᱥᱚᱛᱛᱤ ᱛᱚ? ᱦᱮᱸ? ᱫᱟᱠᱟ ᱡᱚᱢ ᱠᱟᱫᱟᱢ? ᱟᱢ ᱠᱚ? ᱚ᱾ ᱥᱮᱛᱟ ᱠᱚ ᱛᱟᱯᱟᱢ᱾ ᱥᱮᱛᱟ ᱫᱚᱢᱮ ᱠᱚ ᱵᱷᱩᱜᱮᱫ ᱛᱟᱞᱮᱭᱟ᱾ ᱟᱵᱚᱨᱮᱱ ᱠᱟᱱ ᱛᱮᱠᱚ ᱡᱷᱚᱛᱚ᱾ ᱵᱟᱨᱭᱟ ᱩᱱᱠᱤᱱ ᱯᱟᱜᱟᱞᱤ ᱦᱮᱸᱫᱮ ᱩᱱᱤ ᱵᱟᱨᱭᱟ ᱩᱱᱠᱤᱱ ᱟᱵᱚᱨᱮᱱ ᱥᱮᱛᱟ ᱫᱚ ᱵᱟᱨᱭᱟ, ᱵᱟᱨᱭᱟ ᱟᱞᱟᱝ ᱥᱮᱛᱟ ᱫᱚ᱾ ᱟᱪᱪᱷᱟ᱾ ᱱᱚᱰᱮ ᱠᱚᱭᱚᱜ ᱢᱮ, ᱵᱷᱟᱭ ᱡᱩᱛ ᱛᱮ᱾ ᱤᱧ ᱦᱚᱸ ᱥᱟᱯᱳᱨᱴᱤᱧ ᱢᱮ ᱫᱟᱫᱟ᱾ ᱴᱷᱤᱠ ᱜᱮᱭᱟ, ᱥᱟᱱᱟᱢ ᱠᱚᱜᱮ ᱥᱟᱯᱳᱨᱴ ᱦᱩᱭᱩᱜᱼᱟ ᱦᱟᱸᱜ᱾ ᱟᱨ ᱵᱷᱤᱰᱤᱭᱳ ᱠᱚ ᱫᱤᱱᱟᱹᱢ ᱫᱤᱱ ᱮᱢ ᱦᱩᱭᱩᱜᱼᱟ, ᱛᱟᱦᱚᱞᱮ ᱵᱷᱤᱰᱤᱭᱳ ᱨᱟᱱᱤᱝ ᱨᱮ ᱛᱟᱦᱮᱸ ᱞᱮᱱᱠᱷᱟᱱ ᱢᱤᱫ ᱫᱤᱱ ᱵᱟᱝ ᱢᱤᱫ ᱫᱤᱱ ᱵᱷᱟᱭᱨᱟᱞ ᱨᱮ ᱦᱤᱡᱩᱜᱼᱟ᱾ ᱦᱮᱸ? ᱤ ᱵᱟᱵᱟ, ᱟᱢ ᱵᱟᱵᱟ? ᱟᱢ ᱵᱟᱵᱟ ᱤᱠᱤᱱ? ᱟᱪᱪᱷᱟ᱾ ᱦᱮᱸ᱾ ᱱᱚᱰᱮ ᱵᱟᱭ ᱵᱟᱭ ᱢᱮ ᱠᱟᱹᱴᱤᱡ᱾ ᱱᱚᱣᱟ ᱫᱚ ᱵᱷᱟᱜᱮ ᱡᱩᱛᱮ ᱵᱩᱡᱟ, ᱵᱟᱭ ᱵᱟᱭ ᱫᱚ ᱵᱷᱟᱜᱮ ᱡᱩᱛᱮ ᱵᱩᱡᱟ᱾ ᱟᱨ ᱠᱟᱹᱴᱤᱡ ᱠᱟᱹᱴᱤᱡ ᱮ ᱨᱚᱲᱟ ᱱᱩᱭ ᱫᱚ᱾ ᱱᱚᱣᱟ ᱫᱷᱟᱨᱮ, ᱦᱮᱸ᱾ ᱦᱮᱸ? ᱟᱪᱪᱷᱟ᱾ ᱱᱚᱣᱟ ᱫᱷᱟᱨᱮ, ᱱᱚᱣᱟ ᱫᱷᱟᱨᱮ, ᱦᱮᱸ᱾ ᱱᱚᱰᱮ ᱪᱩᱯᱪᱟᱯ ᱫᱩᱲᱩᱵ ᱠᱚᱜ ᱢᱮ, ᱚᱱᱛᱮ ᱠᱚᱭᱚᱜ ᱠᱟᱜ ᱢᱮ, ᱚᱱᱛᱮ᱾ ᱟᱨᱦᱚᱸ ᱱᱤᱛᱚᱜ ᱫᱚ ᱫᱟᱜ ᱮ ᱡᱚᱨᱚᱭᱮᱫᱟᱭ᱾ ᱛᱟᱞᱟᱨᱮ ᱠᱟᱹᱴᱤᱡ ᱮ ᱯᱷᱟᱸᱠ ᱞᱮᱫᱟᱭ᱾ ᱦᱮᱸ? ᱪᱮᱫ? ᱚ, ᱱᱤᱛᱚᱜ ᱫᱟᱜ ᱫᱟᱭ᱾ ᱦᱮᱸ, ᱱᱤᱛᱚᱜ ᱫᱚᱭ ᱫᱟᱜ ᱮᱫᱟᱭ᱾ ᱦᱮᱸ, ᱱᱤᱛᱚᱜ ᱫᱟᱜ ᱫᱟᱭ᱾ ᱫᱟᱜ ᱵᱚᱱ ᱯᱷᱳᱴᱳᱭᱟ᱾ ᱦᱮᱸ, ᱦᱚᱸᱜᱼᱚᱭ ᱱᱤᱛᱚᱜ ᱫᱚᱭ ᱫᱟᱜ ᱮᱫᱟᱭ᱾ ᱦᱟᱯᱮ ᱠᱟᱹᱴᱤᱡ ᱚᱱᱛᱮᱧ ᱟᱹᱪᱩᱨ ᱞᱮ ᱛᱟᱵᱚᱱ ᱜᱮ ᱠᱮᱢᱨᱟ ᱴᱟᱜ᱾ ᱦᱚᱸᱜᱼᱚᱭ ᱱᱤᱛᱚᱜ ᱫᱚ ᱫᱟᱜ ᱮ ᱡᱚᱨᱚᱭᱮᱫᱟᱭ᱾ ᱦᱮᱸ, ᱫᱟᱜ ᱮ ᱧᱮᱞ ᱫᱟᱭ᱾ ᱦᱮᱸ᱾ ᱟᱨ ᱮᱱᱟᱝ ᱫᱚ ᱠᱟᱹᱴᱤᱡ ᱯᱷᱟᱸᱠ ᱜᱚᱫ ᱞᱮᱫ ᱛᱟᱦᱮᱸᱫ, ᱱᱤᱛᱚᱜ ᱫᱚ ᱟᱨᱦᱚᱸ ᱫᱚᱦᱲᱟ ᱛᱮ ᱟᱨᱦᱚᱸᱭ ᱡᱚᱨᱚᱭᱮᱫᱟ ᱫᱟᱜ᱾ ᱪᱮᱫ? ᱚ, ᱫᱚᱠᱟᱱ᱾ ᱦᱮᱸ᱾ ᱵᱟᱝ ᱫᱤᱥᱟᱹᱜ ᱠᱟᱱᱟ᱾ ᱚᱱᱮ ᱛᱚ ᱫᱤᱥᱟᱹᱜ ᱠᱟᱱᱟ, ᱟᱫᱚ ᱟᱵᱚ ᱥᱮᱫ ᱤᱧ ᱟᱹᱪᱩᱨ ᱫᱟ ᱱᱚᱛᱮ᱾ ᱴᱟᱠᱟ᱾ ᱦᱟᱱᱛᱮ ᱟᱹᱪᱩᱨ ᱛᱟᱵᱚ᱾ ᱦᱟᱱᱛᱮ ᱫᱚᱧ ᱟᱹᱪᱩᱨ ᱞᱮᱫ ᱫᱚ᱾ ᱪᱮᱫ? ᱵᱟᱹᱧ ᱜᱩᱜᱩᱭᱟ, ᱵᱟᱹᱧ ᱜᱩᱜᱩ ᱢᱮᱭᱟ᱾ ᱟᱪᱪᱷᱟ, ᱴᱷᱤᱠ ᱜᱮᱭᱟ, ᱞᱟᱹᱭ ᱫᱟ ᱵᱟᱹᱧ ᱜᱩᱜᱩ ᱢᱮᱭᱟ᱾ ᱟᱪᱪᱷᱟ, ᱟᱪᱪᱷᱟ, ᱟᱪᱪᱷᱟ᱾ ᱞᱟᱹᱭ ᱢᱮ, ᱱᱚᱝᱠᱟᱭ ᱯᱮ, ᱞᱟᱹᱭ ᱢᱮ, ᱞᱟᱭᱤᱠ ᱯᱮ, ᱱᱚᱝᱠᱟ ᱞᱟᱭᱤᱠ ᱯᱮ, ᱚᱱᱠᱟ ᱩᱫᱩᱜ ᱢᱮ, ᱢᱤᱫᱴᱟᱝ ᱚᱱᱠᱟ ᱠᱟᱹᱴᱤᱡ ᱛᱮ ᱫᱚᱦᱚᱭᱟ, ᱱᱚᱝᱠᱟ ᱠᱟᱛᱮ, ᱱᱚᱝᱠᱟ, ᱞᱟᱹᱭ ᱢᱮ, ᱞᱟᱭᱤᱠ ᱯᱮ, ᱢᱟ ᱡᱳᱨ ᱛᱮ ᱞᱟᱹᱭ ᱢᱮ᱾ ᱪᱮᱫ? ᱦᱳᱭ, ᱞᱟᱭᱤᱠ ᱯᱮ᱾ ᱟᱨ ᱪᱮᱱᱮᱞ ᱨᱮ ᱡᱟᱦᱟᱸᱭ ᱯᱮ ᱱᱟᱣᱟ ᱜᱮᱭᱟ, ᱥᱟᱵᱥᱠᱨᱟᱭᱤᱵ ᱯᱮ᱾ ᱦᱮᱸ᱾ ᱢᱟᱱᱮ ᱟᱞᱮ, ᱦᱮᱸ, ᱢᱤᱫᱴᱟᱝ ᱥᱮᱨᱮᱧ ᱢᱮ ᱢᱟᱥᱮ, ᱪᱮᱫ ᱠᱟᱢ ᱥᱮᱨᱮᱧ? ᱥᱮᱨᱮᱧ ᱢᱮ, ᱥᱮᱨᱮᱧ ᱢᱮ᱾ ᱢᱟ, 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 ᱥᱮᱨᱮᱧ ᱢᱮ᱾ ᱢᱟ, ᱢᱟ᱾ ᱠᱷᱩᱜ ᱮᱫ ᱛᱟᱦᱮᱸᱫ᱾ ᱩᱱᱤ ᱫᱚ ᱵᱮᱵᱮ ᱩᱰᱩᱠᱮᱫ ᱛᱟᱭᱟ, ᱵᱮᱵᱮ, ᱵᱮᱵᱮ᱾ ᱦᱮᱸ, ᱜᱮᱜᱮᱨ ᱫᱚᱠᱚ, ᱜᱮᱜᱮᱨ ᱫᱚᱠᱚ᱾ ᱩᱱᱠᱩ ᱪᱷᱮᱛᱟ᱾ ᱪᱷᱮᱛᱟ᱾ ᱟᱢ ᱜᱮᱨ᱾ ᱦᱮᱸ, ᱟᱢ ᱜᱮᱨ᱾ ᱦᱮᱸ, ᱜᱮᱨ᱾ ᱟᱢ ᱜᱮᱨ᱾ ᱴᱷᱩᱭ ᱟᱹᱜᱩ ᱠᱚᱛᱟᱢ ᱟᱢ, ᱴᱷᱩᱭ᱾ ᱪᱮᱫᱠᱟᱢ ᱴᱷᱩᱭ ᱠᱚᱣᱟ? ᱟᱢ ᱪᱮᱫᱠᱟᱢ ᱴᱷᱩᱭ ᱠᱚᱣᱟ? ᱢᱟᱥᱮ ᱩᱫᱩᱜ ᱢᱮ᱾ ᱪᱮᱫᱠᱟᱢ ᱴᱷᱩᱭ ᱠᱚᱣᱟ? ᱢᱚᱱᱮ ᱛᱮᱠᱚ ᱫᱟᱹᱲ ᱠᱮᱫᱟ᱾ ᱦᱟᱱᱛᱮ ᱠᱚ ᱫᱟᱹᱲ ᱠᱮᱫᱟ ᱠᱚ᱾ ᱦᱟᱱᱛᱮ ᱠᱚ ᱫᱟᱹᱲ ᱠᱮᱫ ᱛᱟᱞᱮᱭᱟ᱾ ᱦᱟᱱᱛᱮ ᱠᱚ ᱫᱟᱹᱲ ᱠᱮᱫᱟ᱾ ᱚᱱᱠᱟᱛᱮ, ᱚᱱᱠᱟᱛᱮ ᱴᱷᱩᱥ᱾ ᱫᱟᱠᱟ ᱫᱚᱢᱮ ᱡᱚᱢ ᱮᱫᱟᱭ᱾ ᱵᱷᱤᱸᱫᱟᱹᱲᱚᱜ ᱟᱢ, ᱵᱷᱤᱸᱫᱟᱹᱲᱚᱜ ᱟᱢ, ᱚᱱᱛᱮ ᱪᱟᱜ᱾ ᱮᱱᱮᱡ ᱮᱫ ᱛᱟᱦᱮᱸᱫ᱾ ᱟᱞᱚᱢ ᱡᱚᱴᱮᱫᱟ, ᱟᱞᱚᱢ ᱡᱚᱴᱮᱫᱟ, ᱦᱟᱯᱮ, ᱦᱟᱯᱮ, ᱟᱞᱚᱢ ᱡᱚᱴᱮᱫᱟ᱾ ᱱᱚᱰᱮ ᱫᱩᱲᱩᱵ ᱢᱮ᱾ ᱟᱪᱪᱷᱟ, ᱟᱵᱚ ᱵᱚᱱ ᱫᱤᱥᱟᱹᱜ ᱫᱚ ᱚᱱᱟᱴᱟᱜ᱾ ᱦᱮᱸ, ᱢᱟ ᱮᱱᱮᱡ ᱢᱮ᱾ ᱦᱮᱸ? ᱪᱮᱫ? ᱫᱟᱨᱮᱭᱟ᱾ ᱦᱟᱱᱛᱮ, ᱜᱮᱰᱮ ᱥᱮᱫ᱾ ᱦᱮᱸ? ᱱᱩᱭ ᱮᱱᱮᱡ ᱫᱟᱭ, ᱢᱟ᱾ ᱟᱪᱪᱷᱟ, ᱟᱪᱪᱷᱟ, ᱚᱱᱛᱮ, ᱚᱱᱛᱮ ᱫᱟᱨᱮ ᱥᱮᱫ᱾ ᱦᱮᱸ, ᱦᱟᱱᱮ ᱫᱟᱨᱮ ᱥᱮᱫ᱾ ᱩᱱᱠᱩ ᱜᱮᱰᱮ᱾ ᱱᱤ ᱜᱮᱰᱮ ᱪᱟᱜ ᱠᱟᱱᱟ ᱠᱚ, ᱟᱯᱮ ᱱᱤ᱾ ᱦᱟᱹᱱᱤ ᱜᱮᱰᱮ ᱪᱟᱜ ᱠᱟᱱᱟ, ᱜᱮᱰᱮ᱾ ᱩᱱᱠᱩ ᱟᱨᱟᱜ ᱜᱮᱰᱮ ᱯᱷᱳᱴᱳ ᱠᱚ᱾ ᱩᱱᱠᱩ ᱫᱚᱠᱚ ᱤᱭᱟᱹᱭᱮᱫᱟ᱾ ᱩᱱᱠᱩ ᱫᱟᱜ᱾ ᱫᱟᱜ, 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 ᱫᱟᱜ ᱠᱟᱱᱟ, ᱫᱟᱜ, ᱫᱟᱜ, ᱫᱟᱜ᱾ ᱫᱟᱜ, ᱫᱟᱜ, ᱫᱟᱜ᱾ ᱟᱫᱚ ᱵᱟ, ᱟᱫᱚ ᱤᱧ ᱮᱱᱮᱡᱟ ᱚᱱᱟ ᱫᱟᱜ᱾ ᱢᱟ᱾ ᱫᱟᱜ, ᱵᱟᱝ ᱫᱟᱜ᱾ ᱦᱮᱸ? ᱫᱟᱨᱮ ᱫᱚ ᱵᱟᱠᱚ ᱡᱟᱹᱯᱤᱫᱟ, ᱱᱤᱛᱚᱜ ᱫᱚ ᱠᱟᱹᱴᱤᱡ᱾ ᱡᱟᱹᱯᱤᱫ ᱟᱠᱚ ᱱᱤᱛᱚᱜ ᱫᱚ ᱫᱟᱨᱮ᱾ ᱮᱱᱮᱡᱟᱢ ᱢᱟ, ᱟᱪᱪᱷᱟ, ᱱᱚᱰᱮ ᱮᱱᱮᱡ ᱞᱮᱢ ᱯᱳᱭᱞᱳ, ᱱᱚᱰᱮ ᱮᱱᱮᱡ ᱞᱮᱢ, ᱛᱟᱨᱯᱚᱨᱮᱧ ᱟᱹᱪᱩᱨ ᱫᱟ ᱱᱚᱛᱮ᱾ ᱟᱪᱪᱷᱟ, ᱢᱟ ᱱᱚᱛᱮᱧ ᱟᱹᱪᱩᱨ ᱫᱟ, ᱮᱱᱮᱡ ᱢᱮ᱾ ᱦᱟᱱᱮ ᱯᱷᱳᱴᱳᱣᱟᱜ᱾ ᱯᱷᱳᱴᱳᱣᱟᱜ? ᱦᱮᱸ, ᱮᱱᱮᱡ᱾ ᱦᱮᱸ, ᱢᱟ, ᱱᱚᱛᱮ ᱮᱱᱮᱡ ᱢᱮ, ᱢᱟ᱾ ᱢᱟ᱾ ᱯᱷᱳᱴᱳ ᱠᱮᱢᱮᱨᱟ ᱡᱩᱱᱤ ᱵᱚᱥᱮ ᱠᱟᱹᱴᱤᱡ᱾ ᱠᱮᱢᱮᱨᱟ, ᱟᱪᱪᱷᱟ, ᱠᱮᱢᱮᱨᱟᱧ ᱟᱹᱪᱩᱨ ᱮᱫᱟ ᱱᱚᱛᱮ᱾ ᱢᱟ, ᱟᱢ ᱦᱚᱸ᱾ ᱦᱮᱸ? ᱪᱮᱫ? ᱟᱢ ᱫᱚ? ᱚᱲᱟᱜ ᱫᱚ ᱵᱟᱝ? ᱤᱧ ᱠᱟᱹᱴᱤᱡ ᱤᱧ ᱮᱱᱮᱡ ᱞᱮᱜᱮ ᱟᱨ ᱠᱟᱹᱴᱤᱡ᱾ ᱟᱪᱪᱷᱟ, ᱱᱚᱣᱟ ᱫᱷᱟᱨᱮ ᱟᱹᱪᱩᱨᱚᱜ ᱢᱮ, ᱮᱱᱮᱡ ᱢᱮ᱾ ᱦᱮᱸ᱾ ᱦᱮᱸ᱾ ᱢᱟ, ᱢᱟ᱾ ᱪᱮᱫ? ᱮᱭ, ᱪᱤᱠᱟᱹᱭᱮᱱᱟᱢ ᱟᱢ ᱫᱚ? ᱚᱱᱮ, ᱚᱱᱮ, ᱚᱱᱮ᱾ ᱢᱟ, ᱨᱟᱜᱽ ᱢᱟᱢ ᱟᱨ ᱵᱚᱱᱫᱚᱭᱟᱞᱮ ᱛᱟᱦᱞᱮ᱾ ᱟᱨ ᱟᱹᱰᱤ ᱜᱷᱟᱹᱲᱤᱡ ᱮᱱᱮᱡ ᱞᱮᱜᱮ ᱛᱚᱵᱮ᱾ ᱟᱫᱚ ᱚᱱᱛᱮ ᱜᱮ ᱢᱟ, ᱴᱷᱤᱠ ᱜᱮᱭᱟ, ᱟᱯᱮ ᱫᱚ ᱚᱱᱟ ᱫᱚ᱾ ᱤᱧ ᱫᱚ ᱫᱩᱲᱩᱵ ᱢᱮ᱾ ᱟᱫᱚ ᱠᱟᱹᱴᱤᱡ ᱞᱮ ᱥᱮᱨᱮᱧᱟ᱾ ᱦᱮᱸ, ᱢᱟ᱾ ᱟᱹᱪᱩᱨ ᱫᱟᱹᱧ, ᱦᱮᱸ? ᱦᱮᱸ? ᱟᱪᱪᱷᱟ, ᱟᱹᱪᱩᱨ ᱫᱟᱹᱧ᱾ ᱦᱮᱸ, ᱢᱟ, ᱫᱮᱞᱟ ᱱᱚᱣᱟ ᱫᱷᱟᱨᱮ ᱮᱱᱮᱡ ᱢᱮ, ᱢᱟ᱾ ᱱᱚᱛᱮᱜ ᱢᱮ, ᱱᱚᱣᱟ ᱫᱷᱟᱨᱮ ᱢᱮ, ᱱᱚᱛᱮᱜ ᱢᱮ, ᱦᱳᱭ᱾ ᱦᱳᱭ, ᱢᱟ᱾ ᱴᱩᱴᱤ? ᱦᱮᱸ, ᱦᱮᱸ᱾ ᱱᱚᱛᱮ ᱟᱹᱪᱩᱨᱚᱜ ᱢᱮ, ᱱᱚᱛᱮ᱾ ᱵᱟᱢ ᱧᱮᱧᱟᱢ᱾ ᱮᱭ, ᱪᱮᱫᱟᱜ ᱮᱢ ᱠᱷᱚᱞᱮ? ᱱᱩᱭ ᱫᱚ ᱥᱩᱫᱷᱩᱭ ᱡᱷᱟᱢᱞᱟᱭᱮᱫᱟᱭ, ᱩᱱᱤ ᱮᱱᱮᱡ ᱫᱟᱭ, ᱱᱩᱭ ᱡᱷᱟᱢᱞᱟ ᱦᱚᱪᱚᱭᱮ ᱠᱟᱱᱟ᱾ ᱢᱟ, ᱦᱳᱭ, ᱚᱸᱰᱮ ᱦᱤᱞᱳᱜ ᱢᱮ, ᱢᱟ᱾ ᱦᱮᱸ᱾ ᱟᱪᱪᱷᱟ, ᱟᱢ ᱦᱚᱸ ᱮᱱᱮᱡ ᱢᱮ, ᱢᱟ᱾ ᱜᱟᱢᱪᱷᱟ ᱮᱢᱟᱭ ᱢᱮ, ᱜᱟᱢᱪᱷᱟ ᱮᱢᱟᱭ ᱢᱮ ᱢᱟ᱾ ᱦᱮᱸ, ᱟᱢ ᱫᱚ ᱮᱢᱱᱤ ᱛᱮᱜᱮ ᱮᱱᱮᱡ ᱢᱮ, ᱱᱩᱭ ᱫᱚ ᱜᱟᱢᱪᱷᱟ ᱟᱛᱮ ᱪᱤᱠᱟᱹᱭ ᱛᱟᱭᱟ, ᱫᱤᱠᱩ ᱵᱚᱱ ᱧᱮᱞᱮ᱾ ᱢᱟ᱾ ᱫᱷᱩᱛᱤ, ᱟᱪᱪᱷᱟ, ᱫᱷᱩᱛᱤ ᱢᱮ᱾ ᱢᱟ ᱥᱮᱨᱮᱧ ᱢᱮ, ᱟᱢ ᱜᱮ ᱥᱮᱨᱮᱧ ᱢᱮ᱾ ᱯᱷᱳᱱ ᱨᱮᱱᱟᱜ ᱥᱮᱨᱮᱧ ᱱᱤᱛᱚᱜ ᱵᱟᱝ ᱚᱰᱚᱠᱚᱜᱼᱟ, ᱫᱚ ᱱᱚᱛᱮ ᱫᱚ᱾ ᱚᱱᱟ ᱦᱚᱸ ᱪᱤᱠᱪᱤᱠ ᱪᱮᱫᱟᱜ ᱤᱧ ᱛᱚᱞ ᱠᱟᱜᱼᱟ? ᱨᱟᱱᱩ ᱵᱟᱹᱧ ᱢᱮᱥᱟ ᱞᱮᱫ ᱛᱟᱦᱮᱸ ᱨᱟᱱᱩ, ᱚᱱᱟ ᱛᱮᱜᱮ ᱤᱭᱟᱹ ᱫᱚ ᱚᱱᱟ ᱪᱤᱠᱪᱤᱠ ᱜᱮ ᱛᱚᱞ ᱚ, ᱱᱚᱣᱟ? ᱟᱪᱪᱷᱟ, ᱦᱮᱸ, ᱦᱳᱭ ᱠᱟᱱᱟ᱾ ᱦᱮᱸ᱾ ᱵᱷᱤᱸᱫᱟᱹᱲᱚᱜ ᱟᱢ, ᱵᱷᱤᱸᱫᱟᱹᱲᱚᱜ ᱟᱢ᱾ ᱮ, ᱵᱷᱟᱸᱫᱩᱲ ᱟᱠᱟᱱ ᱛᱟᱢᱟ ᱟᱯᱮ᱾ ᱦᱮᱸ, ᱦᱮᱸ᱾ ᱥᱚᱜᱮ ᱛᱟᱭ ᱢᱮ᱾ ᱦᱟᱯᱮ, ᱦᱟᱯᱮ, ᱥᱚᱜᱮᱭᱮᱫ ᱛᱟᱭᱟ ᱱᱚᱛᱮ᱾ ᱦᱮᱸ᱾ ᱦᱟᱯᱮ, ᱦᱟᱯᱮ᱾ ᱦᱮᱸ᱾ ᱚᱱᱛᱮ ᱯᱚᱪᱚᱜ ᱢᱮ, ᱧᱮᱞ ᱧᱟᱢᱚᱜ ᱛᱟᱢᱟ ᱴᱩᱭᱞᱟᱹ ᱫᱷᱩᱛᱤ᱾ ᱦᱳᱭ, ᱚᱱᱛᱮ ᱯᱚᱪᱚᱜ ᱢᱮ, ᱯᱚᱪᱚᱜ ᱢᱮ᱾ ᱦᱮᱸ, ᱢᱟ ᱫᱚᱱ ᱢᱮ᱾ ᱢᱟ ᱫᱚᱱ᱾ ᱮ, ᱚᱪᱚᱜ ᱢᱮᱥᱮ, ᱧᱮᱞ ᱧᱟᱢ ᱦᱚᱪᱚᱭᱟ᱾ ᱦᱤᱲᱤ, ᱦᱤᱲᱤ, ᱦᱤᱲᱤ᱾ ᱚᱸᱰᱮ ᱵᱟᱡᱟᱣᱮᱫ ᱢᱮᱭᱟ? ᱟᱨᱦᱚᱸ ᱫᱷᱩᱛᱤ ᱵᱚᱫᱚᱞᱚᱜ ᱠᱟᱱᱟ᱾ ᱦᱮᱸ᱾ ᱱᱚᱛᱮ, ᱱᱚᱛᱮ, ᱱᱚᱛᱮ ᱧᱚᱜ ᱨᱮ, ᱱᱚᱛᱮ ᱧᱚᱜ ᱨᱮ᱾ ᱦᱮᱸ᱾ ᱫᱚ ᱪᱟᱜ ᱢᱮ᱾ ᱱᱚᱰᱮ ᱢᱟᱥᱮ ᱞᱟᱸᱫᱟᱭ ᱢᱮ᱾ ᱦᱮᱸ᱾ ᱚ, ᱱᱚᱣᱟ ᱢᱟᱨᱟᱝ ᱠᱟᱱᱟ᱾ ᱱᱩᱭᱟᱜ ᱫᱚ ᱥᱩᱫᱷᱩ ᱜᱮ ᱵᱷᱩᱸᱰᱩᱨᱚᱜ ᱠᱟᱱᱟ᱾ ᱱᱚᱛᱮ ᱫᱚ ᱵᱷᱟᱜᱮ ᱜᱮ ᱢᱮᱱᱟᱜ᱾ ᱚᱱᱛᱮ ᱫᱚ ᱵᱷᱟᱜᱮ ᱜᱮ ᱢᱮᱱᱟᱜ ᱛᱟᱭᱟ᱾ ᱱᱚᱰᱮ ᱜᱮ ᱥᱩᱫᱷᱩ ᱵᱷᱩᱸᱰᱩᱨᱚᱜ ᱠᱟᱱᱟ᱾ ᱦᱮᱸ, ᱠᱮᱴᱮᱡ ᱥᱟᱺᱦᱤᱡ᱾ ᱫᱮ᱾ ᱱᱟᱥᱮ ᱢᱮᱱᱟᱜ ᱠᱤᱱᱟ᱾ ᱵᱷᱟᱜᱮ ᱧᱚᱜ ᱠᱮᱴᱮᱡ ᱧᱚᱜ ᱤᱧ ᱛᱚᱞ ᱞᱮᱛᱟᱭ᱾ ᱛᱟᱭᱱᱚᱢ ᱫᱷᱟᱨᱮ ᱦᱚᱸᱧ ᱴᱟᱭᱤᱴᱮᱫ ᱛᱟᱭᱟ᱾ ᱦᱟᱯᱮ ᱥᱩᱫᱷᱩ ᱪᱮᱫᱠᱟ ᱵᱷᱩᱸᱰᱩᱨᱚᱜ ᱠᱟᱱ ᱛᱟᱭᱟ᱾ ᱦᱟᱯᱮ ᱥᱮ᱾ ᱩᱱᱤ ᱵᱟᱭ ᱵᱩᱡᱟ ᱥᱮ? ᱩᱱᱤ ᱵᱩᱡᱟ᱾ ᱟᱯᱮ ᱱᱚᱣᱟ ᱫᱷᱟᱨᱮ ᱟᱹᱪᱩᱨᱚᱜ ᱢᱮ ᱱᱚᱛᱮ᱾ ᱚᱱᱛᱮ ᱨᱮ ᱡᱚᱢ ᱠᱮᱫ ᱵᱮᱱ᱾ ᱚᱱᱛᱮ ᱨᱮ ᱡᱚᱢ ᱠᱮᱫ᱾ ᱟᱪᱪᱷᱟ, ᱪᱤᱲᱠᱟᱹ ᱫᱚ ᱵᱟᱹᱧ ᱦᱚᱵᱚᱨᱮ ᱠᱟᱱ ᱫᱚ, ᱟᱯᱮ ᱥᱮᱫ ᱥᱩᱫᱷᱩ᱾ ᱟᱪᱪᱷᱟ, ᱢᱟ ᱩᱱᱤ᱾ ᱢᱮᱫ ᱩᱠᱩᱱ ᱛᱟᱭ ᱢᱮ, ᱨᱩᱸᱰᱟᱹ ᱟᱹᱣᱨᱤ ᱠᱟᱴᱟᱜ ᱛᱟᱭᱟ᱾ ᱵᱟᱭ ᱡᱚᱢᱟ? ᱟᱨᱚ ᱵᱷᱟᱸᱫᱩᱲ, ᱱᱩᱭ ᱥᱩᱫᱷᱩ ᱜᱮ ᱵᱷᱟᱸᱫᱩᱲᱚᱜ ᱠᱟᱱ ᱛᱟᱭᱟ ᱥᱮ? ᱱᱩᱭ ᱵᱟᱵᱮᱨ ᱛᱮᱧ ᱛᱚᱞ ᱟᱴᱠᱟᱣ ᱛᱟᱭᱟ ᱥᱮ ᱪᱤᱠᱟᱹᱭ ᱛᱟᱭᱟ ᱞᱟᱹᱭ ᱯᱮᱥᱮ? ᱥᱩᱫᱷᱩ ᱵᱷᱟᱸᱫᱩᱲᱮᱱ ᱛᱟᱭᱟ᱾ ᱫᱮ, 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 ᱫᱮ᱾ ᱦᱮᱸ, ᱦᱚᱯᱚᱱ ᱫᱤᱫᱤ᱾ ᱦᱟᱯᱮ, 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 ᱟᱞᱚᱢ ᱫᱚᱱᱟ᱾ ᱮᱠᱫᱚᱢ ᱟᱞᱚᱢ ᱫᱚᱱᱟ, ᱦᱮᱸ? ᱦᱟᱯᱮ, ᱦᱟᱯᱮ᱾ ᱞᱟᱲᱟ ᱵᱟᱲᱟᱜ ᱞᱟᱹᱜᱤᱫ ᱠᱚ᱾ ᱠᱳᱠᱳ ᱠᱳᱞᱟ ᱟᱢ ᱛᱚ, ᱠᱳᱠᱳ ᱠᱳᱞᱟ ᱟᱢ ᱛᱚ᱾ ᱛᱮᱡᱳ᱾ ᱛᱮᱡᱳ ᱡᱚᱢᱟ᱾ ᱠᱟᱹᱴᱤᱡ ᱪᱩᱞᱩᱝ᱾ ᱛᱮᱡᱳᱭ ᱧᱩᱨ ᱞᱮᱱᱟ, ᱱᱤᱛᱚᱜ ᱜᱮ ᱛᱟᱞᱟ ᱵᱟᱭ ᱚᱪᱚᱜ᱾ ᱛᱟᱞᱟᱵᱟ᱾ ᱮ ᱛᱟᱞᱟᱵᱟ᱾ ᱮ ᱠᱳᱠᱳ-ᱠᱳᱞᱟ ᱨᱮ᱾ ᱢᱟᱢᱟ, ᱢᱟᱢᱟ᱾ ᱮ ᱫᱟᱠᱟ ᱪᱟᱞᱟᱜ ᱧᱮᱞ ᱛᱟᱞᱟ᱾ ᱵᱟᱭ ᱵᱩᱡᱟ᱾